ᱥᱳ ᱛᱚᱵᱮ ᱠᱚᱲᱟ ᱠᱚ, ᱟᱜᱟᱨ ᱚᱠᱚᱭ ᱠᱚᱨᱮᱱ ᱵᱟᱞᱟᱭᱟ ᱥᱟᱹᱜᱟᱹᱭ ᱢᱮᱱᱟᱜ ᱯᱮ ᱭᱟ ᱯᱷᱤᱨ ᱵᱟᱞᱟᱭᱟ ᱡᱚᱦᱟᱨ ᱞᱮᱠᱟᱱ ᱠᱚ ᱠᱚᱲᱟ ᱠᱩᱲᱤ ᱠᱚ ᱦᱮᱱᱟᱜ ᱠᱚᱣᱟ, ᱭᱟ ᱯᱷᱤᱨ ᱟᱯᱮ ᱵᱟᱞᱟᱭᱟ ᱯᱮ ᱚᱞᱨᱮᱰᱤ ᱯᱮ ᱡᱚᱦᱟᱨ ᱠᱮᱫᱟ, ᱛᱚ ᱚᱱᱠᱟᱱ ᱠᱚᱲᱟ ᱠᱩᱲᱤ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱦᱤᱭᱟᱹ, ᱟᱹᱰᱤ ᱱᱟᱯᱟᱭ ᱮᱞᱵᱟᱢ ᱵᱷᱤᱰᱤᱭᱳ ᱥᱮᱨᱮᱧ ᱦᱤᱡᱩᱜ ᱠᱟᱱᱟ, ᱡᱟᱦᱟᱸ ᱫᱚᱠᱚ ᱢᱮᱛᱟᱜᱼᱟ ᱵᱟᱞᱟ ᱠᱩᱲᱤ ᱧᱩᱛᱩᱢᱟᱱᱟᱜ ᱛᱮ᱾ ᱦᱮᱸ ᱜᱟᱛᱮ ᱠᱚ, ᱥᱟᱹᱨᱤ ᱥᱟᱹᱨᱤ ᱞᱟᱹᱭ ᱯᱮ ᱠᱟᱱᱟ, ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱯᱷᱟᱱᱤ ᱦᱚᱸ ᱢᱮᱱᱟᱜᱼᱟ᱾ ᱟᱨ ᱮᱠ ᱥᱳᱥᱟᱞ ᱢᱤᱰᱤᱭᱟ ᱠᱮ ᱛᱷᱨᱩ ᱟᱵᱚ ᱵᱟᱞᱟᱭᱟ ᱡᱚᱦᱟᱨ ᱞᱟᱹᱜᱤᱫ ᱪᱮᱫ ᱞᱮᱠᱟ ᱵᱚᱱ ᱡᱚᱦᱟᱨᱟ, ᱚᱱᱟ ᱦᱤᱥᱟᱹᱵ ᱛᱮ ᱱᱤᱭᱟᱹ ᱵᱷᱤᱰᱤᱭᱳ ᱦᱚᱸᱠᱚ ᱵᱮᱱᱟᱣ ᱠᱟᱫᱟ ᱠᱤ ᱱᱤᱝᱠᱟᱹ ᱨᱤᱞᱮᱠᱥᱚᱱ ᱵᱟᱞᱟᱭᱟ ᱠᱚ ᱡᱚᱦᱟᱨ ᱫᱟ ᱥᱮ ᱵᱟᱝ᱾ ᱛᱚ ᱚᱱᱟ ᱞᱟᱹᱜᱤᱫ ᱛᱮ ᱟᱯᱮ ᱵᱷᱤᱰᱤᱭᱳ ᱠᱚ ᱢᱩᱪᱟᱹᱫ ᱫᱷᱟᱹᱵᱤᱡ ᱧᱮᱞ ᱛᱟᱯᱮ᱾ ᱠᱟᱭᱨᱟ ᱠᱚᱪᱟ ᱛᱟᱞᱟᱨᱮ ᱵᱟᱞᱟ ᱠᱚᱲᱟ ᱥᱟᱶᱛᱮ ᱫᱩᱠ ᱥᱩᱠ ᱠᱟᱛᱷᱟ ᱵᱚᱱ ᱮᱯᱮᱢ, ᱫᱩᱠ ᱥᱩᱠ ᱠᱟᱛᱷᱟ ᱵᱚᱱ ᱮᱯᱮᱢ ᱡᱚᱝ ᱠᱟᱱ᱾ ᱯᱟᱹᱧᱪᱤ ᱰᱮᱸᱜᱟ ᱵᱟᱞᱟ ᱠᱚᱲᱟ ᱨᱚᱲ ᱞᱟᱸᱫᱟ ᱵᱟᱹᱱᱩᱜ ᱛᱟᱯᱮ, ᱢᱚᱱ ᱢᱟ ᱠᱚᱲᱟ ᱪᱟᱸᱫᱚᱱᱤ ᱛᱟᱨ ᱫᱚᱨᱮ ᱩᱥᱟᱹᱫ, ᱪᱟᱸᱫᱚᱱᱤ ᱛᱟᱨ ᱫᱚᱨᱮ ᱩᱥᱟᱹᱫ ᱡᱤᱣᱤ᱾ ᱛᱚ ᱯᱷᱟᱭᱱᱟᱞ ᱠᱟᱛᱮ ᱵᱷᱤᱰᱤᱭᱳ ᱯᱮ ᱧᱮᱞ ᱠᱟᱛᱮ ᱨᱳᱢᱟᱱᱴᱤᱠ ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ ᱮᱠ ᱵᱟᱞᱟᱭᱟ ᱥᱮᱨᱮᱧ ᱠᱚ ᱞᱟᱹᱜᱤᱫ ᱫᱚ᱾ ᱛᱚ ᱚᱱᱠᱟ ᱜᱮ ᱟᱵᱚ ᱵᱟᱞᱟᱭᱟ, ᱡᱟᱦᱟᱸ ᱛᱤᱱᱟᱹᱜ ᱜᱮ ᱵᱟᱞᱟᱭᱟ ᱥᱟᱹᱜᱟᱹᱭ ᱦᱮᱱᱟᱜ ᱠᱚ ᱛᱟᱵᱚᱱᱟ, ᱛᱚ ᱢᱚᱡᱽ ᱛᱮᱜᱮ ᱵᱚᱱ ᱵᱮᱣᱦᱟᱨ ᱢᱟ ᱩᱱᱠᱩ ᱥᱟᱛᱮ, ᱟᱨ ᱢᱚᱡᱽ ᱛᱮᱜᱮ ᱵᱚᱱ ᱦᱟᱹᱥᱤ ᱢᱟᱡᱟᱠ, ᱟᱨ ᱢᱚᱡᱽ ᱛᱮᱜᱮ ᱵᱚᱱ ᱵᱟᱞᱟᱭᱟ ᱠᱚᱵᱚᱱ ᱡᱚᱦᱟᱨ ᱢᱟ᱾ ᱵᱟᱝ ᱠᱷᱟᱹᱛᱤᱨ ᱚᱱᱮ ᱠᱚ ᱢᱮᱱ ᱞᱮᱠᱟ ᱵᱟᱞᱟᱭᱟ ᱥᱟᱹᱜᱟᱹᱭ ᱠᱟᱱ ᱠᱷᱟᱡ ᱵᱚᱞᱮ ᱵᱟᱹᱲᱤᱡ ᱩᱱᱤ ᱥᱟᱶ ᱵᱮᱣᱦᱟᱨ ᱨᱮᱱᱟᱜ ᱠᱳᱥᱤᱥᱟ᱾ ᱳᱠᱮ, ᱴᱷᱤᱠ᱾ ᱵᱷᱤᱰᱤᱭᱳ ᱢᱮᱱ ᱡᱮ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱟᱛᱮ ᱥᱠᱤᱞ ᱥᱴᱳᱨᱤ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱫᱷᱟᱨᱟ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱮ᱾ Okay, thank you.